ᱡᱚᱦᱟᱨ ᱜᱮ᱾ ᱟᱨ ᱢᱤᱫᱴᱟᱝ ᱴᱚᱯᱤᱠ ᱟᱹᱜᱩ ᱠᱟᱛᱮ ᱥᱮᱴᱮᱨ ᱦᱩᱭ ᱠᱟᱱᱟ᱾ ᱛᱚᱵᱮ ᱡᱚᱛᱚ ᱦᱚᱲ ᱜᱮ, ᱥᱟᱱᱟᱢ ᱠᱚᱜᱮ ᱡᱚᱦᱟᱨ ᱜᱮ᱾ ᱟᱨ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱱᱚᱣᱟ ᱟᱵᱚ ᱡᱩᱣᱟᱹ ᱮᱱᱮᱡ ᱠᱚ ᱟᱨ ᱵᱟᱝ ᱢᱳᱵᱟᱭᱤᱞ ᱨᱮ ᱜᱮᱢ ᱮᱱᱮᱡ ᱤᱫᱤ ᱠᱟᱛᱮ ᱵᱚᱱ ᱨᱚᱯᱚᱲᱟᱵᱚᱱ᱾ ᱛᱚ ᱱᱚᱣᱟ ᱵᱷᱤᱰᱤᱭᱳ ᱧᱮᱞ ᱛᱟᱵᱚᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱟᱨ ᱟᱹᱰᱤᱜᱟᱱ ᱥᱤᱠᱷᱱᱟᱹᱛ ᱡᱤᱱᱤᱥ ᱦᱚᱸ ᱧᱟᱢᱚᱜᱼᱟ᱾ ᱛᱚᱵᱮ ᱟᱵᱚ ᱵᱚᱱ ᱧᱮᱞᱮᱜᱼᱟ, ᱡᱟᱛᱨᱟ ᱯᱟᱛᱟ ᱡᱟᱦᱟᱸ ᱨᱮᱜᱮ ᱡᱟᱦᱟᱱᱟᱜ ᱚᱱᱟ ᱥᱚᱝᱜᱚᱴᱷᱚᱱ ᱤᱫᱤ ᱠᱟᱛᱮᱫ ᱠᱚ ᱮᱱᱮᱡ ᱥᱮᱨᱮᱧ ᱠᱚ ᱦᱩᱭᱩᱜ ᱠᱟᱱ ᱟᱨ ᱵᱟ ᱡᱟᱛᱨᱟ ᱯᱟᱛᱟ ᱦᱩᱭᱩᱜ ᱠᱟᱱ ᱟᱨ ᱡᱟᱦᱟᱱᱟᱜ ᱜᱮ ᱚᱸᱰᱮ ᱠᱚ ᱢᱮᱞᱟ ᱯᱮᱲᱟ ᱠᱚ ᱦᱩᱭᱩᱜ ᱠᱟᱱ, ᱟᱵᱚ ᱟᱹᱫᱤᱵᱟᱹᱥᱤ ᱵᱟᱝ ᱟᱵᱚ ᱥᱟᱱᱛᱟᱲ ᱦᱚᱲ ᱠᱚ ᱠᱚᱨᱟᱣᱮᱫᱼᱟ ᱠᱚ, ᱚᱱᱟ ᱠᱚ ᱥᱛᱷᱟᱱ ᱨᱮ ᱧᱮᱞᱟᱵᱚᱱ, ᱛᱟᱥ ᱮᱱᱮᱡ ᱠᱚ ᱟᱨ ᱱᱚᱝᱠᱟ ᱵᱚᱞᱚ ᱞᱮᱭᱟᱨ ᱠᱚᱠᱚ ᱮᱱᱮᱡ ᱦᱚᱪᱚᱭᱮᱫ ᱠᱚᱣᱟ ᱠᱚ᱾ ᱚᱸᱰᱮ ᱵᱚᱱ ᱧᱮᱞᱟᱵᱚᱱ ᱟᱹᱰᱤᱜᱟᱱ ᱦᱚᱲ, ᱢᱟᱱᱮ ᱱᱚᱝᱠᱟ ᱡᱩᱣᱟᱹᱱ ᱞᱮᱵᱮᱞ ᱨᱮᱱ ᱦᱚᱲ ᱠᱚ ᱟᱨ ᱦᱟᱲᱟᱢ ᱦᱚᱲ ᱠᱚ, ᱡᱷᱚᱛᱚ ᱞᱮᱠᱟᱱ ᱦᱚᱲ ᱚᱸᱰᱮ ᱠᱚ ᱮᱱᱮᱡ ᱠᱟᱱᱟ ᱠᱚ᱾ ᱛᱚ ᱚᱱᱟᱛᱮ ᱟᱵᱚᱣᱟᱜ ᱯᱩᱭᱥᱟᱹ ᱢᱟᱱᱮ ᱨᱮᱸᱜᱮᱡᱚᱜ ᱨᱮᱭᱟᱜ ᱦᱚᱸ ᱢᱤᱫᱴᱤᱡ ᱠᱟᱨᱚᱱ ᱠᱟᱱᱟ᱾ ᱱᱚᱰᱮ ᱚᱲᱟᱜ ᱨᱮ ᱡᱚᱢᱟᱜ ᱧᱩᱣᱟᱜ ᱵᱟᱹᱱᱩᱜ ᱟᱹᱱᱤᱡ ᱠᱤ ᱜᱷᱚᱨ ᱥᱚᱝᱥᱟᱨ ᱪᱟᱹᱞᱩ ᱞᱟᱹᱜᱤᱫ ᱛᱮ ᱤᱭᱟᱹ ᱵᱟᱝ ᱦᱩᱭᱩᱜ ᱠᱟᱱᱟ, ᱢᱮᱱᱠᱷᱟᱱ ᱚᱸᱰᱮ ᱮᱱᱮᱡ ᱞᱟᱹᱜᱤᱫ ᱛᱮ ᱥᱚᱵ ᱠᱤᱪᱷᱩ ᱩᱰᱩᱠ ᱠᱟᱱᱟ᱾ ᱥᱮᱠᱮᱱᱰ ᱨᱮ ᱦᱩᱭᱱᱟ, ᱟᱵᱚᱨᱮᱱ ᱱᱩᱠᱩ ᱡᱚᱝ ᱢᱤᱱᱤᱢᱟᱢ 5 ᱵᱚᱨᱥᱚ ᱠᱷᱚᱱᱟᱜ ᱟᱠᱚ ᱤᱱᱟᱹ ᱠᱚᱞᱮᱡᱽ ᱞᱟᱭᱤᱯᱷ ᱫᱷᱟᱹᱨᱤᱡ ᱠᱚ ᱚᱠᱚᱭ ᱠᱚ ᱚᱞ ᱯᱟᱲᱦᱟᱣ ᱠᱟᱱ ᱜᱤᱫᱽᱨᱟᱹ ᱠᱚ ᱟᱨ ᱵᱟᱹᱠᱤ ᱚᱞ ᱵᱟᱝ ᱯᱟᱲᱦᱟᱣ ᱠᱟᱱ ᱜᱤᱫᱽᱨᱟᱹ ᱠᱚᱦᱚᱸ, ᱩᱱᱠᱩ ᱠᱚᱦᱚᱸ ᱵᱚᱱ ᱧᱮᱞ ᱠᱚᱣᱟ᱾ ᱛᱚ ᱢᱳᱵᱟᱭᱤᱞ ᱨᱮ ᱧᱮᱞ ᱠᱚᱯᱮ, ᱜᱚᱴᱟ ᱜᱮ ᱦᱚᱨ ᱨᱮᱠᱚ ᱫᱩᱲᱩᱵ ᱠᱚᱜᱼᱟ ᱠᱚ ᱟᱨ ᱡᱷᱚᱛᱚ ᱜᱮ ᱜᱮᱢ ᱠᱚ ᱮᱱᱮᱡ ᱠᱟᱱᱟ ᱠᱚ᱾ ᱚᱠᱚᱭ ᱫᱚ ᱚᱱᱞᱟᱭᱤᱱ ᱛᱮ ᱜᱮᱢ ᱮᱱᱮᱡ ᱠᱟᱱᱟ ᱟᱨ ᱚᱠᱚᱭ ᱫᱚ ᱚᱯᱷᱞᱟᱭᱤᱱ ᱛᱮ ᱜᱮᱢ ᱠᱚ ᱮᱱᱮᱡ ᱠᱟᱱᱟ ᱠᱚ᱾ ᱢᱟᱱᱮ ᱟᱠᱚ ᱱᱚᱝᱠᱟᱱ ᱥᱤᱥᱴᱮᱢᱮᱴᱤᱠ ᱵᱮᱱᱟᱣ ᱠᱮᱜᱼᱟᱭ ᱱᱤᱛᱚᱜ ᱰᱤᱡᱤᱴᱟᱞ ᱤᱱᱰᱤᱭᱟ ᱨᱮ, ᱡᱮ ᱟᱵᱚ ᱚᱞ ᱯᱟᱲᱦᱟᱣ ᱦᱚᱸ ᱟᱞᱚ ᱫᱚᱨᱠᱟᱨᱚᱜ ᱠᱟᱱᱟ᱾ ᱵᱟᱥ ᱟᱢ ᱜᱮᱢ ᱮᱱᱮᱡ ᱢᱮ, ᱟᱢᱟᱜ ᱢᱟᱭᱤᱱᱰ ᱴᱟᱢ ᱢᱟᱱᱮ ᱰᱟᱣᱩᱱ ᱦᱚᱪᱚᱭ ᱛᱟᱢᱟᱭ᱾ ᱢᱤᱫ ᱦᱚᱲ ᱥᱚᱵ ᱵᱮᱲᱟ ᱡᱩᱫᱤ ᱜᱮᱢᱮ ᱮᱱᱮᱡᱼᱟ, ᱛᱚ ᱩᱱᱤ ᱟᱨ ᱮᱴᱟᱜ ᱪᱤᱱᱛᱟᱹ ᱵᱟᱭ ᱛᱟᱦᱮᱱ ᱛᱟᱭᱟ᱾ ᱦᱟᱨ ᱴᱟᱭᱤᱢᱮ ᱪᱤᱱᱛᱟᱹᱭᱟ ᱡᱮ ᱤᱧ ᱟᱨ ᱠᱟᱹᱴᱤᱡ ᱚᱠᱟ ᱞᱮᱠᱟᱨᱮ ᱢᱟᱱᱮ ᱰᱷᱮᱨ ᱧᱚᱜ ᱤᱧ ᱮᱱᱮᱡ ᱫᱟᱲᱮᱭᱟᱜᱼᱟ, ᱟᱨ ᱚᱠᱟ ᱞᱮᱠᱟᱨᱮ ᱰᱷᱮᱨᱤᱧ ᱫᱟᱲᱮᱭᱟᱜᱼᱟ ᱟᱨ ᱞᱚᱜᱚᱱ ᱤᱧ ᱮᱱᱮᱡ ᱫᱟᱲᱮᱭᱟᱜᱼᱟ, ᱡᱷᱚᱛᱚ ᱠᱷᱚᱱᱟᱜ ᱢᱟᱱᱮ ᱛᱤᱱᱟᱹᱜ ᱜᱟᱱ ᱜᱨᱩᱯ ᱠᱚ ᱵᱮᱱᱟᱣ ᱟᱠᱟᱫᱼᱟ ᱠᱚ, ᱩᱱᱠᱩ ᱜᱨᱩᱯ ᱠᱷᱚᱱᱟᱜ ᱤᱧ ᱚᱠᱟ ᱞᱮᱠᱟ ᱦᱟᱭᱮᱥᱴ ᱞᱤᱰ ᱨᱮ ᱮᱱᱮᱡ ᱫᱟᱲᱮᱭᱟᱜᱼᱟ᱾ ᱛᱚ ᱚᱱᱟ ᱠᱚᱛᱮ ᱢᱟ ᱱᱚᱣᱟ ᱯᱷᱨᱤ ᱯᱷᱟᱭᱟᱨ ᱠᱚᱠᱚ ᱮᱱᱮᱡ ᱠᱟᱱᱟ ᱠᱚ ᱟᱨ ᱯᱟᱵᱡᱤ ᱠᱚᱠᱚ ᱮᱱᱮᱡ ᱠᱟᱱᱟ ᱠᱚ, ᱚᱱᱟ ᱠᱚᱛᱮ ᱢᱟ ᱯᱩᱭᱥᱟᱹ ᱢᱟ ᱵᱟᱠᱚ ᱧᱟᱢᱚᱜ ᱠᱟᱱᱟ, ᱯᱷᱮᱨ ᱟᱵᱚᱣᱟᱜ ᱜᱮ ᱪᱟᱞᱟᱜ ᱠᱟᱱ ᱛᱟᱵᱚᱱᱟ᱾ ᱵᱟᱥ ᱩᱱᱠᱩ ᱫᱚ ᱧᱮᱞ ᱠᱚᱣᱟ ᱯᱮ, ᱱᱚᱰᱮ ᱚᱞᱚᱜ ᱦᱚᱸᱠᱚ ᱠᱚᱢᱡᱩᱨᱤᱭᱮᱱᱟ ᱠᱚ, ᱟᱨ ᱠᱟᱹᱢᱤ ᱛᱟᱠᱚ ᱦᱚᱸᱠᱚ ᱠᱚᱢᱡᱩᱨᱤ ᱠᱮᱜᱼᱟ ᱠᱚ᱾ ᱟᱨ ᱟᱵᱚ ᱥᱟᱶᱛᱟ ᱨᱮᱭᱟᱜ ᱠᱟᱛᱷᱟ ᱠᱚ, ᱥᱮᱫᱟᱭ ᱦᱟᱲᱟᱢ ᱠᱚ ᱱᱚᱝᱠᱟ ᱠᱚ ᱛᱟᱦᱮᱸ ᱠᱟᱱᱟ ᱠᱚ ᱢᱤᱫ ᱴᱷᱮᱱ ᱫᱩᱲᱩᱵ ᱠᱟᱛᱮᱫ, ᱠᱤ ᱜᱟᱞᱢᱟᱨᱟᱣ ᱠᱚᱠᱚ ᱪᱟᱞᱟᱜ ᱟᱠᱚ ᱟᱨ ᱡᱟᱦᱟᱸ ᱠᱚᱨᱮ ᱢᱤᱫᱩᱱ ᱠᱚ ᱫᱚᱨᱵᱟᱨ ᱠᱚ ᱦᱩᱭᱩᱜ ᱠᱟᱱᱟ, ᱚᱱᱟ ᱠᱚ ᱪᱟᱞᱟᱣ ᱞᱮᱱᱠᱷᱟᱱ ᱫᱚ, ᱡᱟᱦᱟᱸ ᱨᱮᱜᱮ ᱵᱮᱥᱟᱜ ᱦᱩᱭᱮᱱ ᱵᱟᱹᱲᱤᱡᱟᱜ ᱦᱩᱭᱮᱱ, ᱡᱟᱦᱟᱸ ᱨᱮᱜᱮ ᱡᱩᱫᱤ ᱠᱚ ᱜᱟᱞᱢᱟᱨᱟᱣ ᱠᱚ ᱥᱮ ᱚᱸᱰᱮ, ᱡᱟᱦᱟᱱᱟᱜ ᱵᱟᱝ ᱡᱟᱦᱟᱱᱟᱜ ᱡᱩᱫᱤ ᱢᱤᱫ ᱦᱚᱲᱮ ᱚᱸᱰᱮ ᱫᱩᱲᱩᱵ ᱠᱟᱛᱮ ᱟᱸᱡᱚᱢᱟᱭ ᱵᱮ, ᱟᱹᱰᱤᱜᱟᱱ ᱢᱟᱱᱮ ᱡᱤᱵᱚᱱ ᱞᱟᱭᱤᱯᱷ ᱨᱮᱭᱟᱜ ᱠᱟᱛᱷᱟ, ᱟᱨ ᱡᱮ ᱵᱮᱥ ᱦᱚᱨᱛᱮᱢ ᱛᱟᱲᱟᱢᱟ, ᱠᱷᱟᱨᱟᱯ ᱦᱚᱨᱛᱮᱢ ᱛᱟᱲᱟᱢᱟ, ᱚᱠᱟ ᱫᱚ ᱵᱮᱥᱟ, ᱚᱠᱟ ᱠᱚᱫᱚ ᱤᱭᱟᱹ ᱴᱷᱤᱠᱟ, ᱡᱷᱚᱛᱚ ᱦᱚᱲ ᱚᱸᱰᱮ ᱡᱟᱦᱟᱱᱟᱜ ᱵᱟᱝ ᱡᱟᱦᱟᱸ ᱜᱮ ᱢᱟᱱᱮ ᱚᱱᱟ ᱜᱟᱞᱢᱟᱨᱟᱣ ᱵᱷᱤᱛᱤᱨ ᱨᱮᱠᱚ ᱞᱟᱹᱭᱟᱠᱚ, ᱚᱱᱟ ᱥᱟᱞᱟᱜ ᱛᱮ ᱩᱱᱠᱩ ᱦᱟᱲᱟᱢ ᱠᱚᱦᱚᱸ ᱢᱮᱱᱟᱜ ᱠᱚᱣᱟ, ᱟᱹᱰᱤᱜᱟᱱ ᱵᱮᱥ ᱵᱮᱥ ᱠᱟᱛᱷᱟ ᱠᱚ ᱞᱟᱹᱭᱟᱠᱚ, ᱡᱟᱦᱟᱸ ᱯᱷᱚᱲᱚ ᱠᱤ ᱡᱮ ᱮᱱᱟᱝ ᱠᱟᱛᱷᱟ ᱟᱨ ᱱᱤᱛᱚᱜᱟᱜ ᱠᱟᱛᱷᱟ ᱚᱠᱟ ᱠᱚ ᱴᱷᱤᱠᱟ, ᱟᱵᱚᱣᱟᱜ ᱡᱤᱵᱚᱱ ᱞᱟᱭᱤᱯᱷ ᱨᱮᱵᱚᱱ ᱪᱟᱞᱟᱜ ᱠᱟᱱᱟ, ᱚᱱᱟ ᱠᱟᱛᱷᱟ ᱠᱚ ᱩᱱᱠᱩ ᱵᱮᱥ ᱴᱷᱤᱠ ᱦᱚᱨ ᱰᱟᱦᱟᱨ ᱠᱚ ᱞᱟᱹᱭᱟᱠᱚ᱾ ᱱᱤᱛᱚᱜ ᱚᱱᱟ ᱠᱚ ᱥᱤᱥᱴᱮᱢᱮᱴᱤᱠ ᱜᱮ, ᱢᱟᱱᱮ ᱠᱩᱞᱦᱤ ᱫᱩᱲᱩᱵ, ᱢᱟᱱᱮ ᱢᱩᱪᱟᱹᱫ ᱨᱮ ᱦᱩᱭᱮᱱ ᱠᱤ ᱡᱟᱦᱟᱸ ᱨᱮᱜᱮ ᱵᱟᱨ ᱯᱮ ᱦᱚᱲ ᱦᱟᱲᱟᱢ ᱠᱚ ᱫᱩᱲᱩᱵ ᱟᱠᱟᱱᱟ ᱠᱚ, ᱛᱷᱩᱛᱤ ᱰᱤᱸᱜᱚᱨ ᱠᱚ ᱞᱟᱹᱭᱮᱫᱼᱟ ᱠᱚ, ᱦᱟᱱᱟ ᱠᱟᱛᱷᱟ ᱠᱚ ᱱᱟᱱᱟ ᱠᱟᱛᱷᱟ ᱠᱚ ᱞᱟᱹᱭ ᱪᱮᱯᱮᱫ ᱟᱨ ᱵᱩᱫᱽᱫᱷᱤ ᱪᱟᱯᱟᱞ ᱠᱚ ᱵᱟᱭ ᱦᱩᱭᱩᱜ ᱠᱟᱱᱟ᱾ ᱵᱟᱥ ᱟᱵᱚᱨᱮᱱ ᱡᱩᱣᱟᱹᱱ ᱠᱚᱠᱚ ᱱᱤᱛᱚᱜ ᱠᱚ ᱠᱷᱟᱹᱞᱤ ᱠᱚ ᱱᱚᱣᱟ ᱢᱤᱫᱴᱟᱝ ᱠᱚ ᱪᱟᱦᱟᱣ ᱠᱟᱜᱼᱟ, ᱜᱮᱢ ᱠᱚ ᱮᱱᱮᱡ ᱠᱟᱱᱟ ᱠᱚ, ᱮᱠ ᱛᱚ ᱯᱚᱭᱥᱟ ᱵᱚᱨᱵᱟᱫᱮᱜᱼᱟ ᱠᱚ, ᱟᱠᱚᱣᱟᱜ ᱴᱟᱭᱤᱢ ᱠᱚ ᱵᱚᱨᱵᱟᱫᱮᱜᱼᱟ ᱚᱞᱚᱜ ᱯᱟᱲᱦᱟᱣ ᱨᱮ᱾ ᱟᱨ ᱥᱮᱠᱮᱱᱰ ᱨᱮ ᱦᱩᱭᱱᱟ, ᱩᱱᱠᱩ ᱱᱩᱱᱟᱹᱜ ᱡᱳᱨ ᱜᱮᱢ ᱠᱚ ᱮᱱᱮᱡ ᱠᱟᱱᱟ ᱠᱚ, ᱟᱠᱚᱣᱟᱜ ᱵᱚᱦᱚᱜ ᱦᱚᱸ ᱵᱟᱠᱚ ᱠᱚᱱᱴᱨᱳᱞ ᱫᱟᱲᱮᱭᱟᱜ ᱠᱟᱱᱟ᱾ ᱮᱠ ᱫᱩᱭ ᱨᱮ ᱦᱩᱭᱱᱟ, ᱡᱩᱫᱤ ᱢᱳᱵᱟᱭᱤᱞ ᱠᱚ ᱥᱟᱵ ᱟᱠᱟᱫ ᱜᱮᱭᱟ, ᱜᱮᱢ ᱮᱱᱮᱡ ᱵᱟᱫᱟᱞ ᱛᱮ ᱡᱩᱫᱤ ᱱᱚᱝᱠᱟ ᱵᱷᱤᱰᱤᱭᱳ ᱠᱚᱠᱚ ᱧᱮᱞᱟ ᱠᱚ ᱦᱩᱱᱟᱹᱝ, ᱱᱚᱝᱠᱟ ᱢᱳᱴᱤᱵᱷᱮᱥᱚᱱᱟᱞ ᱵᱷᱤᱰᱤᱭᱳ ᱠᱚᱠᱚ ᱧᱮᱞᱟ ᱠᱚ ᱟᱨ ᱦᱟᱸᱰᱮ ᱱᱟᱰᱮ ᱜᱟᱞᱢᱟᱨᱟᱣ ᱠᱚ, ᱱᱤᱭᱩᱡᱽ ᱯᱷᱤᱭᱩᱡᱽ ᱠᱚ, ᱡᱮᱢᱛᱤ ᱱᱤᱭᱩᱡᱽ ᱠᱚᱠᱚ ᱧᱮᱞᱟ ᱠᱚ, ᱚᱠᱟᱨᱮ ᱪᱮᱫ ᱪᱤᱠᱟᱹᱜ ᱠᱟᱱᱟ, ᱚᱠᱟᱨᱮ ᱵᱟᱝᱟ, ᱚᱠᱟᱨᱮ, ᱡᱩᱫᱤ ᱠᱚ ᱧᱮᱞᱟ ᱠᱚ ᱛᱚ, ᱚᱱᱟ ᱛᱮᱦᱚᱸ ᱜᱮ ᱢᱤᱫ ᱦᱚᱲ ᱡᱩᱫᱤ ᱩᱭᱦᱟᱹᱨᱟᱭ, ᱥᱟᱹᱨᱤᱜᱮ ᱟᱵᱚ ᱥᱟᱶᱛᱟ ᱨᱮᱱ ᱦᱚᱲ ᱠᱚ ᱠᱤ ᱟᱵᱚ ᱟᱹᱫᱤᱵᱟᱹᱥᱤ ᱦᱚᱲ ᱠᱚ ᱚᱠᱚᱭ ᱚᱠᱟ ᱞᱮᱠᱟ ᱥᱛᱷᱟᱱ ᱨᱮ ᱢᱮᱱᱟᱭᱟ, ᱛᱤᱱᱟᱹᱜ ᱡᱳᱨ ᱠᱚ ᱦᱚᱭᱨᱟᱱᱚᱜ ᱠᱟᱱᱟ ᱠᱚ, ᱟᱹᱰᱤ ᱢᱚᱱᱮ ᱵᱷᱟᱵᱽ ᱨᱮ ᱪᱤᱱᱛᱟ ᱢᱤᱫ ᱦᱚᱲ ᱵᱚᱞᱚ ᱟᱭᱟ᱾ ᱛᱚ ᱩᱱᱠᱩ ᱢᱟ ᱚᱱᱟ ᱡᱤᱱᱤᱥ ᱦᱚᱸᱠᱚ ᱵᱟᱠᱚ ᱧᱮᱞᱮᱫᱼᱟ ᱠᱚ᱾ ᱟᱨ ᱱᱚᱝᱠᱟ ᱚᱯᱷᱞᱟᱭᱤᱱ ᱛᱮ ᱡᱮ ᱡᱟᱛᱨᱟ ᱯᱟᱛᱟ ᱠᱚᱨᱮ ᱚᱠᱟ ᱟᱵᱚ ᱛᱟᱥ ᱠᱚᱵᱚᱱ ᱮᱱᱮᱡ ᱠᱟᱱᱟ ᱵᱚᱱ ᱟᱨ ᱮᱴᱟᱜᱟᱜ ᱠᱚᱵᱚᱱ ᱮᱱᱮᱡ ᱠᱟᱱᱟ ᱵᱚᱱ, ᱚᱱᱟ ᱠᱚ ᱱᱚᱝᱠᱟ ᱰᱷᱩᱲᱤ ᱠᱚᱠᱚ ᱮᱱᱮᱡ ᱠᱟᱱᱟ ᱠᱚ, ᱚᱱᱟ ᱠᱚ ᱧᱮᱞᱟᱵᱚᱱ᱾ ᱩᱱᱠᱩ ᱠᱚ ᱚᱸᱰᱮ ᱠᱷᱟᱹᱞᱤ ᱯᱩᱭᱥᱟᱹ ᱠᱚ ᱪᱟᱯᱟᱫ ᱜᱤᱰᱤᱭᱮᱫᱼᱟ ᱠᱚ᱾ ᱩᱱᱠᱩ ᱢᱟ ᱟᱠᱚᱣᱟᱜ ᱦᱟᱲᱟᱢ ᱞᱟᱭᱤᱯᱷ ᱨᱮ ᱯᱩᱭᱥᱟᱹ ᱠᱚ ᱪᱟᱯᱟᱫᱮᱜᱼᱟ ᱠᱚ᱾ ᱠᱤ ᱢᱤᱫᱴᱤᱡ ᱡᱮ ᱤᱱᱠᱚᱢ ᱯᱚᱱᱛᱷᱟ ᱨᱮ ᱚᱠᱚᱭ ᱢᱮᱱᱟᱭᱟ, ᱩᱱᱤ ᱚᱸᱰᱮ ᱪᱟᱞᱟᱣ ᱠᱟᱛᱮ ᱮᱱᱮᱡ ᱠᱟᱱᱟᱭ᱾ ᱟᱨ ᱵᱟᱹᱠᱤ ᱟᱵᱚᱨᱮᱱ ᱩᱱᱠᱩ ᱡᱩᱣᱟᱹᱱ ᱠᱚᱠᱚ ᱦᱟᱨᱟᱜ ᱠᱟᱱᱟ ᱠᱚ, ᱱᱩᱠᱩ ᱠᱚᱢ ᱮᱡᱽ ᱜᱮ ᱦᱚᱲ ᱠᱚ ᱛᱟᱵᱚᱱ, ᱟᱨ ᱵᱟᱝ ᱰᱷᱮᱨ ᱴᱟᱭᱤᱢ ᱯᱟᱥ ᱞᱟᱹᱜᱤᱫ ᱠᱚᱦᱚᱸ, ᱡᱷᱚᱛᱚ ᱦᱚᱲ ᱠᱚ ᱪᱟᱦᱮ ᱟᱠᱚ ᱡᱮ ᱥᱚᱨᱴᱠᱟᱴ ᱴᱟᱭᱤᱢ ᱨᱮ ᱯᱩᱭᱥᱟᱹ ᱚᱠᱟ ᱞᱮᱠᱟᱨᱮ ᱤᱱᱠᱚᱢᱚᱜᱼᱟ᱾ ᱡᱮ ᱱᱚᱝᱠᱟ ᱦᱟᱱᱟ ᱱᱟᱣᱟ ᱜᱮᱢ ᱠᱚ ᱮᱱᱮᱡ ᱠᱟᱱᱟ ᱠᱚ, ᱵᱟᱥ, ᱚᱱᱟ ᱜᱮᱢ ᱨᱮ ᱱᱚᱝᱠᱟ ᱤᱭᱩᱴᱩᱵᱟᱨ ᱵᱟᱨᱮ ᱛᱮᱦᱚᱸ ᱜᱮ ᱱᱚᱝᱠᱟ ᱥᱯᱚᱱᱥᱚᱨᱥᱤᱯ ᱧᱟᱢ ᱠᱟᱛᱮᱫ ᱱᱩᱠᱩ ᱠᱚᱦᱚᱸ ᱟᱹᱰᱤ ᱜᱟᱱ ᱠᱚ ᱮᱰᱵᱷᱟᱨᱴᱟᱭᱤᱡᱮᱜᱼᱟ ᱠᱚ, ᱡᱮ ᱱᱚᱣᱟ ᱜᱮᱢ ᱮᱱᱮᱡ ᱯᱮ, ᱱᱩᱱᱟᱹᱜ ᱯᱩᱭᱥᱟᱹ ᱧᱟᱢᱚᱜ ᱠᱟᱱᱟ, ᱦᱟᱱᱟ ᱜᱮᱢ ᱮᱱᱮᱡ ᱯᱮ, ᱱᱚᱣᱟ ᱯᱩᱭᱥᱟᱹ ᱧᱟᱢᱚᱜ ᱠᱟᱱᱟ᱾ ᱚᱱᱟ ᱠᱚ ᱚᱠᱚᱭ ᱤᱭᱩᱴᱩᱵᱽ ᱠᱚ ᱥᱯᱚᱱᱥᱚᱨᱥᱤᱯ ᱠᱟᱛᱮ ᱧᱟᱢ ᱠᱟᱛᱮ ᱠᱚ ᱤᱭᱟᱹᱜᱼᱟ ᱠᱚ, ᱩᱱᱠᱩ ᱢᱟ ᱡᱟᱦᱟᱸᱭ ᱜᱮ ᱢᱤᱫ ᱦᱚᱲ ᱢᱚᱱᱮ ᱠᱚᱨᱚ, ᱡᱮ ᱤᱧ ᱦᱚᱸ ᱢᱚᱱᱮ ᱠᱚᱨᱚ ᱱᱚᱝᱠᱟ ᱤᱧ ᱯᱩᱭᱥᱟᱹᱧ ᱧᱟᱢᱮᱜᱼᱟ, ᱵᱟᱥ, ᱮᱰᱵᱷᱟᱨᱴᱟᱭᱤᱡᱮᱫ ᱠᱟᱹᱱᱟᱹᱧ᱾ ᱟᱨᱦᱚᱸ ᱡᱟᱦᱟᱸᱭ ᱜᱮ ᱚᱠᱚᱭ ᱯᱩᱭᱥᱟᱹᱭ ᱧᱟᱢᱮᱜᱼᱟ, ᱥᱯᱚᱱᱥᱚᱨᱥᱤᱯ ᱮ ᱧᱟᱢᱮᱜᱼᱟ, ᱩᱱᱠᱩ ᱠᱚᱠᱚ ᱨᱚᱲ ᱨᱮᱸᱜᱟᱜ ᱠᱟᱱᱟ ᱠᱚ᱾ ᱛᱚ ᱱᱚᱣᱟ ᱠᱚ ᱤᱫᱤ ᱠᱟᱛᱮᱫ ᱟᱵᱚᱣᱟᱜ ᱥᱟᱶᱛᱟ ᱨᱮ ᱥᱮ ᱟᱵᱚᱨᱮᱱ ᱜᱤᱫᱽᱨᱟᱹ ᱠᱚ ᱟᱹᱰᱤ ᱡᱳᱨ ᱠᱚ ᱤᱯᱷᱮᱠᱴᱚᱜ ᱠᱟᱱᱟ ᱠᱚ᱾ ᱪᱮᱫ ᱞᱮᱠᱟᱨᱮ? ᱡᱮ ᱟᱵᱚ ᱚᱸᱰᱮ ᱩᱱᱠᱩ ᱢᱟᱱᱮ ᱠᱚᱢ ᱥᱚᱢᱚᱭ ᱨᱮ ᱰᱷᱮᱨ ᱤᱱᱠᱚᱢ ᱚᱠᱚᱭ ᱪᱟᱦᱟᱣᱟᱭ ᱥᱮ, ᱩᱱᱠᱩ ᱠᱚᱫᱚ ᱟᱹᱰᱤᱜᱟᱱ ᱡᱟᱦᱟᱸ ᱵᱟᱠᱚ ᱢᱮᱱᱟ ᱠᱚ ᱡᱮ ᱦᱚᱲ ᱫᱚ ᱡᱩᱫᱤ ᱵᱟᱢ ᱠᱟᱹᱢᱤᱭᱟ, ᱵᱟᱝ ᱠᱟᱹᱢᱤᱭᱟᱜ ᱯᱩᱭᱥᱟᱹ ᱡᱩᱫᱤᱢ ᱟᱯᱱᱟᱨᱟ ᱥᱮ, ᱚᱱᱟ ᱰᱷᱮᱨ ᱫᱤᱱ ᱫᱚ ᱵᱟᱝ ᱛᱟᱦᱮᱱᱟ᱾ ᱚᱱᱠᱟ ᱜᱮ ᱱᱩᱠᱩ ᱦᱚᱸ ᱠᱷᱟᱹᱞᱤ ᱠᱚᱢ, ᱢᱟᱱᱮ ᱵᱟᱝ ᱠᱟᱹᱢᱤ ᱥᱟᱱᱟᱭᱮᱫ ᱠᱚᱣᱟ, ᱵᱟᱥ ᱥᱚᱨᱴᱠᱟᱴ ᱛᱮ ᱯᱩᱭᱥᱟᱹ ᱤᱱᱠᱚᱢ ᱥᱟᱱᱟᱭᱮᱫ ᱠᱚᱣᱟ᱾ ᱚᱱᱟ ᱤᱫᱤ ᱠᱟᱛᱮᱫ ᱟᱹᱰᱤ ᱡᱳᱨ ᱜᱮᱢ ᱠᱚ ᱮᱱᱮᱡ ᱠᱟᱱᱟ ᱠᱚ, ᱦᱟᱱᱟ ᱱᱟᱣᱟ ᱜᱮᱢ ᱮᱱᱮᱡ ᱠᱟᱱᱟ ᱠᱚ᱾ ᱛᱚ ᱚᱱᱟ ᱤᱫᱤ ᱠᱟᱛᱮᱫ ᱢᱤᱫᱴᱤᱡ ᱞᱟᱹᱞᱟᱹᱭ ᱥᱟᱱᱟᱧᱟ, ᱚᱱᱟ ᱠᱚ ᱪᱚᱠᱠᱚᱨ ᱠᱚ ᱵᱟᱹᱜᱤ ᱠᱟᱛᱮᱫ ᱡᱩᱫᱤ ᱟᱵᱚ ᱦᱚᱲ ᱠᱚ ᱦᱟᱨᱠᱮᱛ ᱥᱟᱥᱮᱛ ᱠᱟᱱᱟ ᱚᱠᱟ ᱞᱮᱠᱟᱨᱮ, ᱟᱨ ᱚᱠᱚᱭ ᱫᱚ ᱨᱮᱸᱜᱮᱡ ᱛᱮ, ᱚᱠᱚᱭ ᱫᱚ ᱦᱟᱥᱟ ᱢᱟᱹᱴᱤ ᱛᱮ, ᱚᱠᱚᱭ ᱫᱚ ᱚᱠᱟᱨᱮ ᱨᱮᱡ ᱦᱚᱪᱚᱜ ᱠᱟᱱᱟᱭ, ᱟᱨ ᱚᱠᱟᱨᱮ ᱟᱵᱚᱣᱟᱜ ᱪᱮᱫ ᱪᱤᱠᱟᱹᱜ ᱠᱟᱱᱟ, ᱚᱱᱟ ᱠᱚ ᱡᱩᱫᱤ ᱱᱩᱠᱩ ᱡᱮ ᱟᱵᱚ ᱥᱟᱱᱛᱟᱲ ᱛᱮ ᱚᱞᱪᱤᱠᱤ ᱠᱚ ᱱᱤᱛᱚᱜ ᱛᱤᱱᱟᱹᱜ ᱞᱮᱵᱮᱞ ᱨᱮᱠᱚ ᱥᱮᱴᱮᱨ ᱠᱮᱜᱼᱟ ᱠᱚ, ᱚᱱᱠᱟ ᱜᱮ ᱡᱩᱫᱤ ᱟᱵᱚ ᱦᱚᱸ ᱢᱤᱢᱤᱫᱴᱟᱝ ᱦᱚᱲ ᱠᱚᱦᱚᱸ ᱠᱤ ᱩᱱᱠᱩ ᱡᱩᱣᱟᱹᱱ ᱠᱚ ᱡᱩᱫᱤ ᱠᱚ ᱪᱷᱩᱴᱟᱹᱜ ᱟᱠᱚ, ᱱᱩᱠᱩ ᱱᱚᱣᱟ ᱥᱚᱯᱷᱴᱣᱮᱭᱟᱨ ᱠᱚᱠᱚ ᱵᱮᱱᱟᱣ ᱠᱟᱛᱮᱫ ᱡᱩᱫᱤ ᱱᱩᱠᱩ ᱟᱠᱚ ᱦᱚᱸ ᱱᱚᱝᱠᱟ ᱜᱮᱢ ᱠᱚ ᱥᱚᱯᱷᱴᱣᱮᱭᱟᱨ ᱠᱚ ᱠᱤ ᱟᱨ ᱚᱱᱟ ᱥᱚᱯᱷᱴᱣᱮᱭᱟᱨ ᱠᱚ ᱵᱮᱱᱟᱣ ᱠᱟᱛᱮ ᱡᱩᱫᱤ ᱠᱚ ᱞᱚᱧᱪ ᱟᱠᱚ, ᱱᱚᱝᱠᱟ ᱡᱮ ᱵᱷᱟᱲᱟ ᱱᱤᱛᱚᱜ ᱟᱵᱚ ᱮᱴᱟᱜ ᱦᱚᱲᱟᱜ ᱟᱯᱥ ᱤᱭᱩᱡᱽ ᱠᱟᱛᱮᱫ, ᱜᱮᱢ ᱟᱯ ᱤᱭᱩᱡᱽ ᱠᱟᱛᱮᱫ ᱡᱮ ᱮᱱᱮᱡ ᱠᱟᱱᱟ ᱵᱚᱱ, ᱚᱱᱟ ᱠᱚᱨᱮ ᱟᱵᱚᱣᱟᱜ ᱯᱩᱭᱥᱟᱹ ᱟᱨ ᱵᱟᱹᱠᱤᱭᱟᱜ ᱡᱷᱚᱛᱚ ᱠᱤᱪᱷᱩ ᱱᱚᱥᱴᱚᱜ ᱠᱟᱱᱟ᱾ ᱡᱮ ᱱᱚᱝᱠᱟᱱ ᱥᱤᱥᱴᱮᱢᱮᱴᱤᱠ ᱦᱚᱸ ᱟᱵᱚᱨᱮᱱ ᱡᱩᱣᱟᱹᱱ ᱠᱚᱠᱚ ᱵᱮᱱᱟᱣ ᱢᱟᱠᱚ, ᱡᱮ ᱚᱱᱟ ᱫᱩᱣᱟᱨ ᱛᱮᱦᱚᱸ ᱡᱮᱢᱛᱤ ᱟᱵᱚ ᱥᱮᱱ ᱯᱚᱭᱥᱟ ᱨᱤᱴᱟᱨᱱᱚᱜ ᱞᱮᱠᱟᱱᱟᱜ ᱠᱟᱹᱢᱤ ᱰᱟᱦᱟᱨ ᱠᱚ ᱛᱟᱦᱮᱱ ᱢᱟ᱾ ᱟᱫᱚ ᱱᱩᱠᱩ ᱡᱩᱣᱟᱹᱱ ᱠᱚᱜᱮ ᱵᱮᱥᱤᱧ ᱞᱟᱹᱭ ᱟᱠᱚᱣᱟ, ᱱᱩᱠᱩ ᱮᱠ ᱛᱚ ᱥᱚᱝᱵᱤᱫᱷᱟᱱ ᱵᱟᱨᱮ ᱛᱮᱦᱚᱸ ᱵᱟᱠᱚ ᱵᱟᱲᱟᱭ ᱫᱟᱲᱮᱭᱟᱜ ᱠᱟᱱᱟ, ᱥᱚᱢᱟᱡᱽ ᱵᱟᱠᱷᱨᱟ ᱛᱮᱦᱚᱸ ᱵᱟᱠᱚ ᱵᱟᱲᱟᱭ ᱫᱟᱲᱮᱭᱟᱜ ᱠᱟᱱᱟ ᱠᱚ, ᱟᱠᱚᱣᱟᱜ ᱡᱤᱵᱚᱱ ᱞᱟᱭᱤᱯᱷ ᱚᱠᱟ ᱞᱮᱠᱟ ᱨᱮ ᱪᱟᱞᱟᱜᱼᱟ ᱚᱱᱟ ᱦᱚᱸ ᱵᱟᱠᱚ ᱵᱟᱲᱟᱭ ᱫᱟᱲᱮᱭᱟᱜ ᱠᱟᱱᱟ ᱠᱚ᱾ ᱟᱠᱚ ᱥᱚᱨᱴᱠᱟᱴ ᱯᱩᱭᱥᱟᱹ ᱤᱱᱠᱟᱢ ᱥᱟᱱᱟᱭᱮᱫ ᱠᱚᱣᱟ, ᱟᱨ ᱵᱟᱹᱠᱤ ᱚᱠᱚᱭ ᱠᱚ ᱯᱩᱭᱥᱟᱹ ᱵᱟᱝ ᱤᱱᱠᱟᱢ ᱥᱟᱱᱟᱭᱮᱫ ᱠᱚᱣᱟ ᱩᱱᱠᱩ ᱠᱚᱫᱚ ᱵᱟᱥ ᱜᱮᱢ ᱨᱮᱠᱚ ᱯᱟᱜᱽᱞᱟ ᱠᱚᱜ ᱠᱟᱱᱟ ᱠᱚ᱾ ᱟᱨ ᱢᱟᱨᱟᱝ ᱢᱟᱨᱟᱝ ᱢᱳᱵᱟᱭᱤᱞ ᱢᱟ ᱡᱟᱦᱟᱸ ᱞᱮᱠᱟᱨᱮ ᱟᱭᱳᱼᱵᱟᱵᱟ ᱠᱤ ᱡᱟᱦᱟᱸ ᱠᱚᱨᱮ ᱠᱟᱹᱢᱤ ᱪᱟᱞᱟᱣ ᱠᱟᱛᱮᱫ ᱠᱚ ᱠᱤᱨᱤᱧᱮᱫᱼᱟ ᱠᱚ, ᱱᱚᱣᱟ ᱠᱚᱨᱮ ᱴᱟᱭᱤᱢ ᱟᱠᱚ ᱟᱹᱰᱤ ᱡᱳᱨ ᱠᱚ ᱱᱚᱥᱴᱚᱭᱮᱫ ᱛᱟᱠᱚᱣᱟ ᱠᱚ᱾ ᱵᱟᱥ, ᱱᱚᱜᱼᱚ ᱱᱚᱝᱠᱟᱱᱟᱜ ᱛᱮᱦᱮᱧᱟᱜ ᱠᱟᱛᱷᱟ ᱛᱟᱦᱮᱸ ᱠᱟᱱᱟ ᱟᱵᱚᱨᱮᱱ ᱡᱩᱣᱟᱹᱱ ᱠᱚᱲᱟ ᱠᱚᱣᱟᱜ᱾ ᱱᱚᱣᱟ ᱠᱟᱛᱷᱟ ᱠᱚ ᱚᱠᱟ ᱞᱮᱠᱟ ᱵᱩᱡᱷᱟᱹᱜ ᱠᱟᱱᱟ, ᱥᱟᱹᱨᱤᱜᱮ ᱟᱵᱚ ᱢᱟᱱᱮ ᱚᱠᱟᱨᱮ ᱰᱤᱡᱤᱴᱟᱞ ᱫᱩᱱᱤᱭᱟᱹ ᱥᱮᱴᱮᱨ ᱠᱟᱛᱮ ᱚᱠᱟ ᱥᱛᱷᱟᱱ ᱨᱮᱵᱚᱱ ᱥᱮᱴᱮᱨᱚᱜ ᱠᱟᱱᱟ ᱵᱚᱱ, ᱞᱟᱹᱭ ᱜᱮ ᱵᱟᱭ ᱯᱩᱨᱟᱹᱣ ᱫᱟᱲᱮᱭᱟᱜ ᱠᱟᱱᱟ᱾ ᱱᱚᱜᱼᱚ ᱱᱚᱝᱠᱟ ᱛᱮᱦᱮᱧ ᱱᱚᱣᱟ ᱡᱮ ᱟᱵᱚ ᱚᱱᱞᱟᱭᱤᱱ ᱛᱮ ᱜᱮᱢ ᱦᱩᱭᱮᱱ ᱟᱨ ᱥᱚᱨᱴᱠᱟᱴ ᱛᱮ ᱯᱩᱭᱥᱟᱹ ᱤᱱᱠᱟᱢ ᱵᱟᱠᱷᱨᱟ ᱦᱩᱭᱮᱱ, ᱟᱨ ᱵᱟᱝ ᱱᱚᱝᱠᱟ ᱡᱟᱛᱨᱟ ᱯᱟᱛᱟ ᱪᱟᱞᱟᱣ ᱠᱟᱛᱮ ᱛᱟᱥ ᱮᱱᱮᱡ ᱠᱚ, ᱰᱷᱩᱸᱰᱤ ᱮᱱᱮᱡ ᱠᱚ ᱠᱟᱛᱮ ᱯᱩᱭᱥᱟᱹ ᱥᱚᱨᱴᱠᱟᱴ ᱤᱱᱠᱟᱢ ᱛᱮ ᱢᱤᱫ ᱦᱚᱲᱮ ᱠᱷᱮᱲᱚ ᱨᱮ ᱢᱟᱛᱟᱣ ᱞᱮᱱᱠᱷᱟᱱ ᱥᱮ ᱩᱱᱤ ᱵᱮᱥᱟ ᱵᱟᱹᱲᱤᱡᱟ ᱵᱟᱭ ᱩᱭᱦᱟᱹᱨ ᱫᱟᱲᱮᱭᱟᱜᱼᱟ, ᱯᱩᱭᱥᱟᱹ ᱜᱮ ᱪᱟᱯᱟᱫ ᱤᱫᱤ ᱠᱟᱜᱼᱟᱭ᱾ ᱴᱷᱤᱠ ᱱᱚᱝᱠᱟ ᱜᱮ ᱟᱯᱮᱭᱟᱜ ᱪᱤᱱᱛᱟᱹ ᱫᱷᱟᱨᱟ ᱚᱠᱟ ᱞᱮᱠᱟ ᱛᱟᱦᱮᱱ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱞᱟᱭᱤᱠ ᱯᱮ, ᱥᱮᱭᱟᱨ ᱯᱮ᱾ ᱢᱟ ᱛᱚᱵᱮ ᱠᱷᱟᱱ ᱢᱩᱪᱟᱹᱫ ᱵᱮᱲᱟ ᱨᱮ ᱦᱤᱨᱞᱟᱹ ᱢᱟᱨᱟᱝ ᱵᱩᱨᱩ ᱡᱟᱭ ᱡᱤᱛ ᱡᱟᱦᱮᱨ ᱟᱭᱳ᱾ ᱢᱟ ᱛᱚᱵᱮ ᱠᱷᱟᱱ ᱡᱚᱛᱚ ᱠᱚᱜᱮ ᱡᱚᱦᱟᱨ᱾